ᱱᱚᱜᱼᱚ ᱱᱚᱰᱮ ᱢᱮᱱᱟᱭᱟ, ᱠᱟᱠᱟ ᱢᱮᱱᱟᱭᱟ᱾ ᱚᱸᱰᱮ ᱫᱚᱠᱟᱱᱮ ᱞᱟᱜᱟᱣ ᱠᱟᱜᱼᱟ᱾ ᱮᱢᱟ ᱠᱚᱣᱟ, ᱱᱚᱰᱮ ᱠᱷᱚᱡ ᱮᱢᱟ ᱠᱚᱣᱟ᱾ ᱱᱩᱭ ᱫᱚ ᱰᱮᱞᱤ ᱜᱮ ᱱᱚᱰᱮ ᱛᱟᱦᱮᱱᱟ᱾ ᱱᱩᱭ ᱵᱚᱱ ᱠᱩᱞᱤᱭᱮᱭᱟ ᱪᱮᱫ ᱧᱩᱛᱩᱢ ᱛᱟᱭ᱾ ᱟᱨ चाचा, डेली यहाँ पर रहते हैं? हम यहाँ 12 महीना रहते हैं। क्या नाम हुआ आपका? सीताराम साहब। सीताराम साहब। मोटा मोटी फिर भी 30-40 आदमी आ जाता है पूजा करने के लिए? आता है, मगर सब पूजा नहीं करता है। नहीं करता है? नहीं करता, नहाया धोया। ᱥᱟᱱᱟᱢ ᱠᱚ ᱡᱚᱦᱟᱨ᱾ ᱛᱚ ᱥᱮᱛᱟᱜ ᱥᱮᱛᱟᱜ ᱤᱧ ᱵᱮᱨᱮᱫ ᱮᱱᱟ ᱟᱨ ᱛᱮᱦᱮᱧ ᱡᱟᱦᱟᱸ ᱫᱷᱚᱨᱢᱥᱟᱞᱟ ᱡᱟᱦᱟᱸ ᱢᱮᱱᱟᱜᱼᱟ, ᱡᱟᱦᱟᱸ ᱫᱚ ᱛᱟᱦᱮᱱ ᱚᱲᱟᱜ, ᱡᱟᱦᱟᱸ ᱞᱩᱜᱩᱵᱩᱨᱩ ᱜᱷᱟᱱᱴᱟ ᱵᱟᱲᱮ ᱨᱮ, ᱢᱟᱱᱮ ᱜᱷᱟᱱᱴᱟ ᱵᱟᱲᱮ ᱨᱮᱵᱚ ᱢᱮᱱ ᱫᱟᱲᱮᱭᱟᱜᱼᱟ, ᱞᱟᱛᱟᱨ ᱨᱮ, ᱚᱸᱰᱮ ᱜᱮ ᱟᱹᱭᱩᱵ ᱛᱟᱦᱮᱸ ᱦᱩᱭ ᱞᱮᱱᱟ᱾ ᱟᱨ ᱱᱤᱛ ᱥᱮᱛᱟᱜ ᱥᱮᱛᱟᱜ ᱤᱧ ᱵᱮᱨᱮᱫ ᱟᱠᱟᱱᱟ ᱟᱨ ᱱᱚᱛᱮ ᱡᱟᱦᱟᱸ ᱠᱚ ᱢᱮᱛᱟᱜ ᱠᱟᱱᱟ ᱪᱷᱟᱨᱪᱷᱟᱹᱨᱤᱭᱟᱹ ᱡᱷᱟᱨᱱᱟ, ᱱᱚᱛᱮ ᱫᱚ ᱚᱸᱰᱮᱧ ᱦᱮᱡ ᱟᱠᱟᱱᱟ᱾ ᱛᱚ ᱫᱮᱞᱟ ᱱᱚᱰᱮ ᱵᱚᱱ ᱧᱮᱞᱟ, ᱦᱟᱱᱮ ᱯᱮ ᱧᱮᱞ ᱫᱟᱲᱮᱭᱟᱜᱼᱟ, ᱚᱱᱟ ᱫᱚ ᱪᱷᱟᱨᱪᱷᱟᱹᱨᱤᱭᱟᱹ ᱡᱷᱟᱨᱱᱟ ᱠᱟᱱᱟ᱾ ᱟᱨ ᱛᱮᱦᱮᱧ ᱫᱚ 25 ᱛᱟᱹᱨᱤᱠᱷ ᱥᱮᱛᱟᱜ ᱠᱟᱱᱟ, ᱟᱨ 26 ᱟᱨ 27 ᱛᱟᱹᱨᱤᱠᱷ ᱵᱚᱱ ᱵᱟᱲᱟᱭ ᱜᱮᱭᱟ ᱱᱚᱰᱮ ᱞᱩᱜᱩᱵᱩᱨᱩ ᱜᱷᱟᱱᱴᱟ ᱵᱟᱲᱮ ᱨᱮ ᱱᱚᱰᱮ ᱫᱷᱚᱨᱚᱢ ᱢᱤᱫᱩᱱ ᱦᱩᱭᱩᱜᱼᱟ᱾ ᱛᱚ ᱜᱟᱯᱟ ᱫᱚ ᱦᱟᱸᱜ ᱟᱨ ᱢᱮᱭᱟᱝ ᱫᱚ ᱦᱟᱸᱜ ᱟᱹᱰᱤ ᱟᱸᱴ ᱠᱚ ᱡᱟᱨᱣᱟᱜᱼᱟ, ᱢᱮᱱᱠᱷᱟᱱ ᱛᱮᱦᱮᱧ ᱫᱚ ᱵᱟᱹᱱᱩᱜ ᱠᱚᱣᱟ᱾ ᱩᱠᱩᱨ ᱱᱚᱰᱮ ᱵᱚᱱ ᱧᱮᱞ ᱫᱟᱲᱮᱭᱟᱠᱚ ᱠᱟᱱᱟ, ᱦᱚᱲ ᱜᱮ ᱵᱟᱹᱱᱩᱜ ᱠᱚᱣᱟ᱾ ᱟᱨ ᱱᱚᱜᱼᱚ ᱱᱚᱛᱮ ᱨᱮ ᱦᱟᱸᱜ ᱱᱩᱠᱩ ᱫᱤᱠᱩ ᱠᱚᱣᱟᱜ ᱱᱚᱜᱼᱚ ᱱᱚᱰᱮ ᱢᱮᱱᱟᱜᱼᱟ, ᱡᱟᱦᱟᱸ ᱢᱚᱱᱫᱤᱨ ᱞᱮᱠᱟ, ᱚᱲᱟᱜ ᱤᱭᱟᱹ ᱞᱮᱠᱟ ᱢᱮᱱᱟᱜ ᱛᱟᱠᱚ, ᱢᱩᱨᱛᱤ ᱠᱚ ᱢᱮᱱᱟᱜ ᱠᱚᱣᱟ᱾ ᱛᱚ ᱚᱸᱰᱮ ᱦᱚᱸᱵᱚᱱ ᱧᱮᱞᱟ ᱚᱱᱟ ᱦᱚᱸ᱾ ᱟᱨ ᱚᱱᱟ ᱥᱟᱶᱛᱮ ᱱᱚᱜᱼᱚ ᱱᱚᱛᱮ ᱨᱮ ᱦᱟᱸᱜ ᱱᱚᱜᱼᱚᱭ ᱟᱵᱚ ᱵᱚᱱ ᱧᱮᱞ ᱫᱟᱲᱮᱭᱟᱜ ᱠᱟᱱᱟ, ᱱᱚᱣᱟ ᱢᱚᱱᱫᱤᱨ ᱢᱮᱱᱟᱜ ᱛᱟᱠᱚᱣᱟ, ᱚᱱᱟ ᱠᱚ ᱫᱮᱞᱟ ᱵᱚᱱ ᱧᱮᱞᱟ᱾ ᱛᱚ ᱫᱮᱞᱟ, ᱧᱮᱞ ᱞᱮᱜᱮ ᱵᱚᱱ ᱚᱱᱟ ᱠᱚ, ᱚᱱᱟ ᱛᱟᱭᱚᱢ ᱟᱨᱦᱚᱸ ᱠᱟᱹᱡ ᱵᱚᱱ ᱜᱟᱞᱢᱟᱨᱟᱣᱟ᱾ ᱛᱚ ᱵᱚᱭᱦᱟ ᱠᱚ, ᱱᱚᱣᱟ ᱠᱟᱱ ᱜᱮᱭᱟ ᱪᱷᱟᱨᱪᱷᱟᱹᱨᱤᱭᱟᱹ ᱡᱷᱟᱨᱱᱟ᱾ ᱟᱨ ᱡᱟᱦᱟᱸᱭ ᱠᱚᱫᱚᱧ ᱟᱸᱡᱚᱢ ᱟᱠᱟᱫ ᱠᱚᱣᱟ, ᱱᱚᱣᱟ ᱜᱮ ᱟᱵᱚ ᱫᱚ ᱥᱤᱛᱟᱹ ᱱᱟᱞᱟ ᱵᱚᱱ ᱢᱮᱛᱟᱜ ᱠᱟᱱᱟ, ᱥᱤᱛᱟᱹ ᱡᱷᱟᱨᱱᱟ, ᱥᱮᱛᱮᱧ ᱱᱟᱞᱟ ᱱᱚᱣᱟ ᱫᱚᱠᱚ ᱢᱮᱛᱟᱜ ᱠᱟᱱᱟ᱾ ᱥᱟᱱᱛᱟᱞᱤ ᱛᱮᱫᱚ ᱥᱮᱛᱮᱧ ᱱᱟᱞᱟ, ᱢᱮᱱᱠᱷᱟᱱ ᱩᱱᱠᱩ ᱠᱚ ᱥᱤᱛᱟᱹ ᱱᱟᱞᱟ ᱟᱠᱟᱫᱟ᱾ ᱟᱨ ᱱᱚᱜᱼᱚ ᱱᱚᱛᱮ ᱨᱮ ᱩᱱᱠᱩᱣᱟᱜ ᱢᱮᱱᱟᱜᱼᱟ᱾ ᱟᱨ ᱵᱚᱱ ᱧᱮᱞ ᱫᱟᱲᱮᱭᱟᱜᱼᱟ, ᱱᱚᱣᱟ ᱫᱚ ᱱᱤᱛᱚᱜ ᱫᱚ ᱵᱚᱱᱫᱚ ᱠᱟᱜᱼᱟ ᱠᱚ᱾ ᱦᱩᱭ ᱫᱟᱲᱮᱭᱟᱜᱼᱟ ᱚᱱᱟ ᱩᱱ ᱨᱮᱠᱚ ᱢᱮᱱᱮᱫ ᱛᱟᱦᱮᱱᱟ ᱡᱮ ᱚᱸᱰᱮ ᱱᱩᱠᱩ ᱠᱚ, ᱩᱱᱠᱩ ᱨᱮᱱ ᱡᱟᱦᱟᱸᱭ ᱤᱭᱟᱹ ᱠᱟᱱᱟ ᱠᱚ, ᱵᱚᱸᱜᱟ ᱠᱚ ᱠᱟᱱᱟ ᱠᱚ, ᱩᱱᱠᱩ ᱠᱚ ᱨᱟᱹᱯᱩᱫ ᱞᱮᱫ ᱠᱚᱣᱟ᱾ ᱚᱱᱟ ᱠᱷᱟᱹᱛᱤᱨ ᱛᱮ ᱱᱚᱣᱟ ᱫᱚ ᱵᱚᱱᱫᱚ ᱜᱮᱭᱟ᱾ ᱯᱟᱞᱮ ᱫᱤᱱ ᱠᱟᱞᱚᱢ ᱫᱚ ᱱᱚᱰᱮ ᱦᱚᱸ ᱵᱚᱸᱜᱟ ᱵᱩᱨᱩ ᱦᱩᱭ ᱞᱮᱱᱟ, ᱟᱵᱚᱨᱮᱱ ᱥᱟᱱᱛᱟᱲ ᱦᱚᱸᱠᱚ ᱵᱚᱸᱜᱟ ᱵᱩᱨᱩ ᱞᱮᱫᱼᱟ᱾ ᱢᱮᱱᱠᱷᱟᱱ ᱵᱷᱟᱹᱜᱤ ᱠᱟᱛᱷᱟ ᱫᱚ ᱱᱚᱣᱟ ᱠᱟᱱᱟ ᱡᱮ ᱱᱚᱰᱮ ᱫᱚ ᱥᱟᱱᱛᱟᱲ ᱫᱚ ᱦᱟᱸᱜ ᱛᱮᱦᱮᱧ ᱫᱚ ᱵᱟᱠᱚ ᱵᱚᱸᱜᱟ ᱵᱩᱨᱩᱭᱟ, ᱜᱟᱯᱟ ᱦᱚᱸ ᱵᱟᱠᱚ ᱵᱚᱸᱜᱟ ᱵᱩᱨᱩᱭᱟ, ᱪᱮᱫᱟᱜ ᱥᱮ ᱱᱚᱰᱮ ᱫᱚᱠᱚ ᱮᱥᱮᱫ ᱟᱠᱟᱫᱼᱟ, ᱧᱮᱞ ᱫᱟᱲᱮᱭᱟᱜᱼᱟ ᱵᱚᱱ᱾ ᱢᱮᱱᱠᱷᱟᱱ ᱚᱱᱟ ᱜᱮ ᱦᱟᱸᱜ ᱵᱟᱹᱧ ᱵᱩᱡᱷᱟᱹᱣ ᱫᱟᱲᱮᱭᱟᱜ ᱠᱟᱱᱟ, ᱚᱠᱟ ᱴᱷᱮᱡ ᱠᱚ ᱢᱮᱱᱮᱫ ᱛᱟᱦᱮᱸᱫ ᱨᱟᱹᱯᱩᱫ ᱟᱠᱟᱫ ᱠᱚᱣᱟ ᱠᱚ, ᱢᱮᱱᱠᱷᱟᱱ ᱚᱱᱠᱟ ᱫᱚ ᱤᱧ ᱫᱚ ᱵᱟᱹᱧ ᱧᱮᱞᱮᱫᱼᱟ, ᱵᱟᱹᱧ ᱧᱮᱞᱮᱫᱼᱟ ᱦᱟᱸᱜ ᱚᱱᱠᱟ ᱫᱚ᱾ ᱱᱚᱜᱼᱚᱭ ᱵᱷᱤᱛᱨᱤ ᱵᱚᱱ ᱧᱮᱞ ᱫᱟᱲᱮᱭᱟᱜᱼᱟ, ᱱᱚᱜᱼᱚᱭ ᱱᱚᱜᱼᱚ ᱱᱚᱛᱮ ᱨᱮ ᱱᱚᱜᱼᱚᱭ ᱠᱚ ᱢᱮᱱᱟᱜᱼᱟ᱾ ᱛᱚ ᱟᱨ ᱱᱟᱦᱟ ᱱᱟᱛᱮ ᱵᱚᱱ ᱧᱮᱞ ᱫᱟᱲᱮᱭᱟᱜᱼᱟ, ᱱᱚᱣᱟ ᱫᱚ ᱢᱚᱱᱫᱤᱨ ᱠᱚ ᱵᱮᱱᱟᱣ ᱮᱫᱟ᱾ ᱫᱤᱱ ᱠᱟᱞᱚᱢ ᱠᱷᱚᱱᱤᱧ ᱩᱫᱩᱜ ᱠᱟᱜ ᱯᱮ ᱜᱮᱭᱟ᱾ ᱱᱚᱜᱼᱚᱭ ᱫᱚ ᱛᱤᱱᱟᱹᱜ ᱵᱚᱸᱜᱟ ᱠᱚᱣᱟᱜ ᱪᱤᱛᱟᱹᱨ ᱠᱚ ᱵᱮᱱᱟᱣ ᱠᱟᱫᱟ᱾ ᱟᱨ ᱦᱟᱱᱮ ᱦᱟᱱᱛᱮ ᱵᱚᱱ ᱧᱮᱞ ᱫᱟᱲᱮᱭᱟᱜᱼᱟ, ᱟᱨ ᱱᱚᱰᱮ ᱠᱚ ᱛᱮᱦᱮᱧ ᱠᱚ ᱩᱢᱩᱜ ᱠᱟᱱᱟ᱾ ᱛᱮᱦᱮᱧ ᱫᱚ ᱵᱟᱹᱱᱩᱜ ᱠᱚᱣᱟ ᱡᱟᱹᱥᱛᱤ ᱦᱚᱲ ᱫᱚ᱾ ᱟᱨ ᱜᱟᱯᱟ ᱟᱨ ᱢᱮᱭᱟᱝ ᱫᱚ ᱦᱟᱸᱜ ᱟᱹᱰᱤ ᱵᱷᱤᱲ ᱛᱟᱦᱮᱱᱟ ᱱᱚᱰᱮ ᱫᱚ᱾ ᱱᱚᱰᱮ ᱦᱚᱲ ᱥᱟᱦᱚᱵ ᱵᱟᱠᱚ ᱥᱟᱦᱚᱵᱼᱟ ᱦᱟᱸᱜ ᱜᱟᱯᱟ ᱟᱨ ᱢᱮᱭᱟᱝ ᱫᱚ᱾ ᱟᱨ ᱛᱮᱦᱮᱧ ᱫᱚ ᱚᱠᱚᱭ ᱦᱚᱸ ᱵᱟᱹᱱᱩᱜ ᱠᱚᱣᱟ᱾ ᱟᱨ ᱱᱟᱜᱼᱟ ᱱᱟᱛᱮ ᱵᱚᱱ ᱧᱮᱞ ᱫᱟᱲᱮᱭᱟᱜᱼᱟ, ᱱᱚᱣᱟ ᱫᱚ ᱞᱩᱜᱩ ᱵᱟᱵᱟ ᱞᱩᱜᱩ ᱟᱭᱳ ᱪᱷᱟᱴᱠᱟ ᱫᱩᱣᱟᱹᱨ ᱠᱟᱱᱟ, ᱫᱷᱤᱨᱤᱜᱚᱲ ᱠᱟᱯᱟᱴ᱾ ᱱᱚᱜᱼᱚ ᱱᱚᱰᱮ ᱜᱮ ᱦᱟᱸᱜ ᱵᱚᱸᱜᱟ ᱵᱩᱨᱩ ᱦᱩᱭᱩᱜᱼᱟ, ᱟᱵᱚᱨᱮᱱ ᱠᱚ ᱵᱚᱸᱜᱟ ᱵᱩᱨᱩᱭᱟᱠᱚ ᱦᱟᱸᱜ ᱱᱚᱰᱮ ᱜᱮ᱾ ᱟᱨ ᱫᱤᱱ ᱠᱟᱞᱚᱢ ᱫᱚ ᱧᱮᱞ ᱞᱮᱱᱟ ᱡᱮ ᱱᱚᱜᱼᱚ ᱱᱤᱭᱟᱹ ᱠᱚᱨᱮ ᱩᱱᱠᱩ ᱵᱚᱸᱜᱟ, ᱫᱤᱠᱩ ᱠᱚᱨᱮᱱ ᱵᱚᱸᱜᱟ ᱱᱚᱰᱮ ᱞᱟᱴᱷᱟ ᱠᱚ ᱛᱟᱦᱮᱸ ᱠᱟᱱᱟ, ᱢᱮᱱᱠᱷᱟᱱ ᱱᱮᱥ ᱫᱚ ᱵᱟᱹᱱᱩᱜ ᱠᱚᱣᱟ᱾ ᱟᱫᱚ ᱱᱚᱰᱮ ᱜᱮ ᱦᱟᱸᱜ ᱠᱚ ᱢᱮᱱᱮᱜᱼᱟ, ᱚᱱᱟ ᱛᱟᱭᱚᱢ ᱡᱟᱦᱟᱸ ᱱᱤᱛᱚᱜ ᱦᱟᱸᱜ ᱫᱷᱚᱨᱚᱢ ᱢᱤᱫᱩᱱ ᱦᱩᱭᱩᱜ ᱠᱟᱱᱟ, ᱚᱱᱟ ᱛᱟᱭᱚᱢ ᱦᱟᱸᱜ ᱚᱸᱰᱮ ᱜᱮᱠᱚ ᱢᱮᱱᱮᱜᱼᱟ, ᱱᱚᱰᱮ ᱠᱚ ᱩᱱᱠᱩ ᱠᱚ ᱵᱟᱹᱭᱥᱟᱹᱣ ᱠᱚᱣᱟ ᱵᱚᱸᱜᱟ ᱥᱮ ᱚᱠᱟ ᱨᱮᱠᱚ ᱵᱟᱹᱭᱥᱟᱹᱣ ᱠᱚᱣᱟ, ᱚᱱᱟ ᱵᱟᱹᱧ ᱢᱮᱱ ᱠᱮᱭᱟ᱾ ᱢᱮᱱᱠᱷᱟᱱ ᱚᱸᱰᱮ ᱱᱚᱜᱼᱚ ᱱᱚᱰᱮ ᱱᱚᱜᱼᱚᱭ ᱵᱚᱱ ᱧᱮᱞ ᱫᱟᱲᱮᱭᱟᱜᱼᱟ, ᱱᱚᱣᱟ ᱫᱚ ᱟᱵᱚ ᱱᱚᱜᱼᱚ ᱱᱤᱭᱟᱹ ᱱᱚᱰᱮᱱᱟᱜ ᱫᱟᱜ ᱜᱮᱠᱚ ᱤᱫᱤ ᱛᱟᱦᱮᱱᱟ ᱱᱚᱰᱮ ᱡᱚᱠᱷᱚᱱ ᱠᱚ ᱦᱤᱡᱩᱜ ᱛᱟᱦᱮᱱᱟ᱾ ᱟᱨ ᱚᱱᱟ ᱫᱚ ᱦᱟᱸᱜ ᱱᱚᱜᱼᱚ ᱱᱚᱰᱮ ᱵᱷᱤᱛᱨᱤ ᱨᱮ ᱢᱮᱱᱟᱜᱼᱟ ᱦᱟᱸᱜ᱾ ᱱᱚᱰᱮ ᱫᱷᱤᱨᱤᱜᱚᱲ ᱠᱟᱯᱟᱴ ᱫᱚ ᱱᱚᱰᱮ ᱵᱷᱤᱛᱨᱤ ᱨᱮ ᱵᱚᱸᱜᱟ ᱵᱩᱨᱩ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜᱼᱟ, ᱵᱷᱤᱛᱨᱤ ᱵᱚᱱ ᱵᱚᱞᱚ ᱫᱟᱲᱮᱭᱟᱜᱼᱟ᱾ ᱱᱚᱜᱼᱚ ᱱᱚᱰᱮ ᱱᱚᱜᱼᱚᱭ ᱵᱚᱱ ᱧᱮᱞ ᱫᱟᱲᱮᱭᱟᱜᱼᱟ, ᱱᱚᱜᱼᱚᱭ ᱠᱚ ᱯᱮᱱᱴᱤᱝ ᱟᱠᱟᱫ ᱠᱚ, ᱢᱟᱨᱟᱝ ᱵᱩᱨᱩ, ᱦᱤᱨᱞᱟᱹ ᱡᱟᱦᱮᱨ ᱟᱭᱳ, ᱡᱟᱡᱤᱱ ᱞᱩᱜᱩ ᱵᱟᱵᱟ, ᱪᱷᱟᱴᱠᱟ ᱫᱩᱣᱟᱹᱨ, ᱫᱷᱤᱨᱤᱜᱚᱲ ᱠᱟᱯᱟᱴ, ᱚᱞᱪᱤᱠᱤ ᱛᱮᱦᱚᱸ ᱠᱚ ᱚᱞ ᱟᱠᱟᱫ ᱠᱚ᱾ ᱱᱚᱰᱮ ᱜᱮ ᱦᱟᱸᱜ ᱵᱚᱸᱜᱟ ᱵᱩᱨᱩ ᱦᱩᱭᱩᱜᱼᱟ, ᱯᱟᱞᱮ ᱮᱴᱟᱜ ᱫᱤᱱ ᱦᱚᱸ ᱦᱩᱭᱩᱜ ᱛᱟᱦᱮᱱ ᱜᱮᱭᱟ᱾ ᱱᱚᱜᱼᱚᱭ ᱵᱚᱱ ᱧᱮᱞ ᱫᱟᱲᱮᱭᱟᱜᱼᱟ, ᱛᱮᱦᱮᱧ ᱫᱚ ᱥᱟᱯᱷᱟ ᱜᱮᱭᱟ, ᱚᱠᱚᱭ ᱦᱚᱸ ᱵᱟᱹᱱᱩᱜ ᱠᱚᱣᱟ ᱛᱮᱦᱮᱧ ᱫᱚ᱾ ᱱᱚᱜᱼᱚ ᱱᱤᱭᱟᱹ ᱠᱚᱨᱮ ᱡᱟᱦᱟᱸ ᱥᱤᱸᱫᱩᱨ ᱠᱚ ᱞᱟᱴᱠᱟᱣ ᱠᱟᱜᱼᱟ ᱠᱚ, ᱱᱚᱰᱮ ᱞᱟᱜᱟᱣ ᱠᱟᱜᱼᱟ ᱠᱚ, ᱱᱚᱣᱟ ᱠᱚᱨᱮ ᱜᱮ ᱵᱚᱸᱜᱟ ᱵᱩᱨᱩ ᱦᱩᱭᱩᱜᱼᱟ᱾ ᱚᱸᱰᱮ ᱵᱚᱱ ᱧᱮᱞ ᱫᱟᱲᱮᱭᱟᱜᱼᱟ ᱢᱟᱨᱟᱜ ᱯᱤᱧᱪᱟᱹᱨ ᱢᱮᱱᱟᱜᱼᱟ, ᱢᱮᱱᱠᱷᱟᱱ ᱫᱩᱠ ᱠᱟᱛᱷᱟ ᱫᱚ ᱱᱚᱣᱟ ᱜᱮ ᱡᱮ ᱚᱱᱟ ᱟᱵᱚᱨᱮᱱ ᱵᱚᱸᱜᱟ ᱦᱚᱲ ᱠᱚ ᱵᱚᱸᱜᱟ ᱵᱩᱨᱩᱭᱟ, ᱢᱮᱱᱠᱷᱟᱱ ᱢᱟᱨᱟᱜ ᱯᱤᱧᱪᱟᱹᱨ ᱨᱮ ᱚᱱᱮ ᱫᱤᱠᱩᱣᱟᱜ ᱡᱷᱟᱱᱰᱟ ᱠᱚ ᱞᱟᱜᱟᱣ ᱠᱟᱜᱼᱟ, ᱮᱱᱮᱜᱮ᱾ ᱵᱟᱫ ᱵᱟᱹᱠᱤ ᱫᱚ ᱴᱷᱤᱠ ᱜᱮᱭᱟ ᱱᱚᱰᱮ ᱫᱚ, ᱢᱮᱱᱠᱷᱟᱱ ᱚᱱᱮ ᱚᱱᱛᱮ ᱚᱱᱮ ᱵᱚᱱ ᱧᱮᱞ ᱫᱟᱲᱮᱭᱟᱜ ᱠᱟᱱ ᱜᱮᱭᱟ, ᱚᱸᱰᱮ ᱢᱚᱱᱫᱤᱨ ᱢᱮᱱᱟᱜᱼᱟ᱾ ᱟᱫᱚ ᱱᱚᱣᱟ ᱫᱚ ᱪᱷᱟᱨᱪᱷᱟᱨᱤᱭᱟ ᱫᱷᱟᱢ ᱧᱩᱛᱩᱢ ᱛᱮ ᱫᱤᱠᱩ ᱫᱚᱠᱚ ᱧᱩᱛᱩᱢ ᱟᱠᱟᱫᱼᱟ᱾ ᱟᱫᱚ ᱱᱚᱣᱟ ᱨᱮᱦᱚᱸ ᱟᱵᱚᱨᱮᱱ ᱦᱚᱲ ᱜᱮ ᱢᱮᱱᱟᱜ ᱠᱚᱣᱟ, ᱤᱧ ᱧᱮᱞ ᱠᱮᱜᱼᱟ ᱚᱱᱟᱨᱮ, ᱱᱚᱰᱮᱱᱤᱡ ᱯᱩᱡᱟᱨᱤ ᱫᱚ ᱪᱤᱞᱤ ᱩᱨᱟᱣ ᱠᱟᱱᱟᱭ, ᱟᱹᱫᱤᱵᱟᱹᱥᱤ ᱠᱟᱱ ᱜᱮᱭᱟᱭ ᱯᱟᱞᱮ᱾ ᱛᱚ ᱫᱮᱞᱟ ᱟᱨᱦᱚᱸ ᱞᱟᱦᱟ ᱥᱮᱫ ᱵᱚᱱ ᱧᱮᱞᱟ, ᱱᱚᱰᱮ ᱢᱤᱫ ᱵᱟᱨ ᱦᱚᱲ ᱵᱚᱱ ᱠᱩᱞᱤ ᱠᱚᱣᱟ᱾ ᱛᱚ ᱡᱟᱦᱟᱸ ᱞᱮᱠᱟᱧ ᱢᱮᱱ ᱞᱮᱫ ᱛᱟᱵᱚᱱᱟ ᱡᱮ ᱱᱩᱠᱩ ᱫᱚ, ᱫᱤᱠᱩ ᱫᱚ ᱱᱚᱰᱮ ᱰᱮᱞᱤ ᱠᱚ ᱛᱟᱦᱮᱱ ᱠᱟᱱᱟ, ᱰᱮᱞᱤ ᱵᱚᱸᱜᱟ ᱵᱩᱨᱩ ᱱᱚᱰᱮ ᱦᱩᱭᱩᱜ ᱠᱟᱱᱟ᱾ ᱟᱨ ᱚᱱᱟ ᱛᱮᱜᱮ ᱦᱩᱭ ᱫᱟᱲᱮᱭᱟᱜᱼᱟ ᱱᱚᱰᱮ ᱩᱱᱠᱩ ᱜᱮ ᱡᱳᱨ ᱠᱚ ᱡᱟᱹᱥᱛᱤ ᱠᱚ ᱞᱟᱜᱟᱣ ᱫᱟᱲᱮᱭᱟᱜ ᱠᱟᱱᱟ᱾ ᱪᱮᱫᱟᱜ ᱥᱮ ᱱᱚᱰᱮ ᱡᱩᱫᱤ ᱰᱮᱞᱤ ᱩᱱᱠᱩ ᱠᱚ ᱛᱟᱦᱮᱱᱟ, ᱛᱚᱵᱮ ᱱᱚᱰᱮ ᱩᱱᱠᱩᱣᱟᱜ ᱡᱳᱨ ᱪᱟᱞᱟᱜ ᱜᱮᱭᱟ, ᱩᱱᱠᱩ ᱠᱚ ᱠᱮᱴᱮᱡ ᱢᱚᱱᱮ ᱛᱮᱠᱚ ᱨᱚᱲ ᱫᱟᱲᱮᱜ ᱜᱮᱭᱟ᱾ ᱢᱮᱱᱠᱷᱟᱱ ᱟᱵᱚ ᱫᱚ ᱱᱚᱰᱮ ᱵᱟᱵᱚᱱ ᱛᱟᱦᱮᱱ ᱠᱟᱱᱟ, ᱟᱵᱚᱨᱮᱱ ᱦᱚᱲ ᱫᱚ ᱵᱟᱠᱚ ᱛᱟᱦᱮᱱ ᱠᱟᱱᱟ᱾ ᱛᱚ ᱟᱵᱚ ᱦᱚᱸ ᱱᱚᱰᱮ ᱛᱟᱦᱮᱱ ᱦᱩᱭᱩᱜ ᱛᱟᱵᱚᱱᱟ᱾ ᱦᱟᱸᱰᱮ ᱡᱮᱢᱚᱱ ᱢᱮᱱᱟᱜᱼᱟ, ᱚᱸᱰᱮ ᱡᱟᱦᱟᱸ ᱫᱷᱤᱨᱤᱜᱚᱲ ᱠᱟᱯᱟᱴ, ᱞᱩᱜᱩ ᱟᱭᱳ ᱪᱷᱟᱴᱠᱟ ᱫᱩᱣᱟᱹᱨ ᱡᱟᱦᱟᱸ ᱠᱚ ᱚᱞ ᱠᱟᱜᱼᱟ, ᱚᱸᱰᱮ ᱟᱵᱚ ᱛᱟᱦᱮᱸ ᱦᱩᱭᱩᱜ ᱛᱟᱵᱚᱱᱟ, ᱯᱟᱨ ᱰᱮ ᱛᱟᱦᱮᱸ ᱦᱩᱭᱩᱜ ᱛᱟᱵᱚᱱᱟ᱾ ᱟᱨ ᱯᱟᱨ ᱰᱮ ᱱᱚᱰᱮ ᱟᱵᱚ ᱵᱚᱸᱜᱟ ᱵᱩᱨᱩ ᱞᱟᱹᱜᱤᱫ ᱦᱤᱡᱩᱜ ᱦᱩᱭᱩᱜ ᱛᱟᱵᱚᱱᱟ᱾ ᱡᱮᱢᱚᱱ ᱤᱧ ᱢᱮᱱ ᱞᱮᱫ ᱛᱟᱵᱚᱱᱟ ᱡᱮ ᱟᱵᱚ ᱯᱨᱚᱛᱮᱠ ᱦᱚᱲ, ᱥᱟᱱᱟᱢ ᱦᱚᱲ ᱜᱮ 5 ᱵᱚᱪᱷᱚᱨ ᱨᱮ ᱢᱤᱫ ᱫᱷᱟᱣ ᱫᱚ ᱱᱚᱰᱮ ᱡᱟᱹᱨᱩᱲ ᱵᱚᱱ ᱦᱤᱨᱤ ᱟᱹᱜᱩᱭ ᱢᱟ᱾ ᱡᱟᱦᱟᱸᱭ ᱜᱮ ᱟᱭᱳ ᱠᱩᱠᱷᱤ ᱠᱷᱚᱱ ᱡᱚᱱᱚᱢᱚᱜ ᱠᱟᱱᱟ ᱟᱨ ᱜᱩᱡᱩᱜ ᱠᱟᱱᱟᱭ, ᱛᱚ ᱵᱩᱡᱷᱟᱹᱣ ᱠᱟᱢ, ᱢᱟᱱᱮ ᱜᱩᱡᱩᱜ ᱫᱷᱟᱹᱵᱤᱡ ᱛᱮ ᱩᱱᱤ ᱡᱩᱫᱤ 50 ᱵᱚᱪᱷᱚᱨ ᱡᱩᱫᱤ ᱵᱟᱧᱪᱟᱜ ᱠᱟᱱᱟᱭ, ᱛᱚ ᱩᱱᱤ ᱠᱚᱢ ᱥᱮ ᱠᱚᱢ ᱩᱱᱤ 10 ᱫᱷᱟᱣ ᱫᱚ ᱱᱚᱰᱮ ᱦᱤᱡᱩᱜ ᱞᱟᱹᱠᱛᱤ ᱠᱟᱱ ᱛᱟᱭᱟ ᱮᱴᱟᱜ ᱫᱤᱱ᱾ ᱟᱨ ᱱᱚᱣᱟ ᱡᱟᱦᱟᱸ ᱵᱚᱸᱜᱟ ᱵᱩᱨᱩ ᱦᱤᱞᱳᱜ ᱠᱟᱱᱟ, ᱡᱟᱦᱟᱸ ᱥᱚᱦᱨᱟᱭ ᱠᱩᱱᱟᱹᱢᱤ ᱠᱟᱱᱟ, ᱚᱱᱟ ᱠᱷᱚᱱ ᱮᱴᱟᱜ ᱫᱤᱱ᱾ ᱟᱨ ᱛᱚᱵᱮ ᱱᱚᱰᱮ ᱰᱮᱞᱤ 500 ᱦᱚᱲ ᱱᱚᱰᱮ ᱵᱚᱱ ᱡᱟᱨᱣᱟ ᱫᱟᱲᱮᱭᱟᱜᱼᱟ᱾ ᱱᱚᱰᱮ 500 ᱦᱚᱲ ᱵᱚᱱ ᱡᱟᱨᱣᱟ ᱞᱮᱱᱠᱷᱟᱡ ᱜᱮ ᱱᱚᱣᱟ ᱵᱟᱧᱪᱟᱣ ᱫᱟᱲᱮᱭᱟᱜᱼᱟ᱾ ᱛᱚ ᱫᱮᱞᱟᱝ ᱢᱤᱫᱴᱮᱱ ᱱᱚᱰᱮ ᱡᱟᱦᱟᱸᱭ ᱟᱠᱚᱨᱮᱱ ᱠᱟᱱᱟᱭ, ᱩᱱᱤ ᱢᱤᱫᱴᱮᱱ ᱵᱚᱱ ᱠᱩᱞᱤᱭᱮᱭᱟ ᱡᱮ ᱱᱚᱰᱮ ᱪᱮᱫ ᱞᱮᱠᱟ ᱩᱱᱠᱩ ᱠᱚ ᱡᱟᱨᱣᱟᱜ ᱛᱟᱦᱮᱱᱟ᱾ ᱠᱩᱞᱤᱭᱮᱭᱟ ᱵᱚᱱ ᱫᱮᱞᱟ᱾ ᱱᱚᱜᱼᱚ ᱱᱚᱰᱮ ᱢᱮᱱᱟᱭᱟ, ᱠᱟᱠᱟ ᱢᱮᱱᱟᱭᱟ᱾ ᱚᱸᱰᱮ ᱫᱚᱠᱟᱱᱮ ᱞᱟᱜᱟᱣ ᱠᱟᱜᱼᱟ᱾ ᱫᱚᱠᱟᱱ, ᱱᱚᱜᱼᱚ ᱱᱤᱭᱟᱹ ᱠᱚ ᱫᱚᱠᱟᱱ ᱮᱫᱟ᱾ ᱱᱩᱭ ᱫᱚ ᱱᱚᱰᱮ ᱡᱟᱦᱟᱸᱭ ᱠᱚ ᱵᱚᱸᱜᱟ ᱵᱩᱨᱩᱭᱟ, ᱯᱩᱡᱟᱹᱭᱟᱠᱚ, ᱩᱱᱠᱩ ᱡᱟᱦᱟᱸᱭ, ᱩᱱᱠᱩ ᱤᱭᱟᱹ ᱠᱚᱣᱟ, ᱮᱢᱟ ᱠᱚᱣᱟ, ᱱᱚᱰᱮ ᱠᱷᱚᱡ ᱮᱢᱟ ᱠᱚᱣᱟ᱾ ᱱᱩᱭ ᱫᱚ ᱰᱮᱞᱤ ᱜᱮ ᱱᱚᱰᱮ ᱛᱟᱦᱮᱱᱟ᱾ ᱱᱩᱭ ᱵᱚᱱ ᱠᱩᱞᱤᱭᱮᱭᱟ ᱪᱮᱫ ᱧᱩᱛᱩᱢ ᱛᱟᱭ᱾ ᱟᱨ चाचा, डेली यहाँ पर रहते हैं? हम यहाँ 12 महीना रहते हैं। क्या नाम हुआ आपका? सीताराम साहब। सीताराम साहब। अच्छा, क्या क्या रखते हैं? बस पूजा के सामान। पूजा के सामान। इलायची दाना, हाँ। चूड़ा गुड़, अच्छा। और बतासा, अच्छा। अरवा चावल, अगरबत्ती, धूप धूमन। अच्छा, अच्छा, लगभग यहाँ पर डेली कितना आते हैं पूजा करने के लिए? देखिए, यहाँ पर तो ऐसा अभी कोई अथी नहीं हुआ है, मगर लुगू बुरु घंटा बाड़ी में भीड़ होता है। ना, ना, आज का बात नहीं बोल रहा है। हाँ। दूसरा दिन जब आप जो डेली आते हैं, यहाँ पर रहते हैं, तो कितना आदमी यहाँ पर आते हैं? आता है, छिट फुट आता है, वैसा भीड़ भड़ाका नहीं होता है। मोटामोटी मगर शिवरात्रि के ज़्यादा आता है। अच्छा। और पूर्णिमा, अमावस्या के। अच्छा, और छिट फुट मतलब कितना, फिर भी कितना आदमी आ जाता है? 30-40 को आदमी आता है? हाँ, नहाने धोने का तो यहाँ नहाने के झरना है ना, लुगू बाबा का आशीर्वाद है। अच्छा। नहाने का झरना, बढ़िया पानी है, शुद्ध पानी है। अच्छा। ऐसा पानी तो कहीं नहीं मिलेगा। हाँ। इसलिए बहुत आदमी नहाने के शौक से भी आता है। ना तो कम से कम आप दुकान ये सब जैसे पूजा का सामान खोले हैं, तो डेली आपका बिकाता होगा तब ना खोले हैं? कोई गारंटी नहीं है, कभी बोहनी भी नहीं होता है, कभी ऐसे ही बैठ के रह जाते हैं? हाँ, ऐसे बैठ के रह जाते हैं। तो उतना आदमी नहीं आता है? नहीं, उतना आदमी नहीं। मोटा मोटी फिर भी 30-40 आदमी आ जाता है पूजा करने के लिए? आता है, मगर सब पूजा नहीं करता है। नहीं करता है? नहीं करता, नहाया धोया चल गया। और यहाँ पर और बहुत आदमी सब सामान लेकर आता है। अच्छा, पंडित जी डेली बैठते हैं यहाँ? पंडित जी पहले बैठते थे, अभी तो नहीं बैठते हैं। मतलब कितना दिन पहले बैठे थे? पंडित जी 4-5 साल से है। अच्छा, माने डेली बैठ रहे हैं? हाँ। तो कुछ दिन से नहीं बैठ रहे हैं? हाँ, कुछ। हाँ। अच्छा, अच्छा। और यहाँ पर देख रहे हैं, वहाँ पर आज बंद किया गया है। हाँ, वो थोड़ा मूर्ति हुआ सब टूटा हुआ है ना। कौन वाला मूर्ति फूटा है? हम तो नहीं देखे मूर्ति फूटा तो। सब थोड़ा टूटा हुआ है, इसीलिए। अच्छा, अच्छा, इसीलिए बंद कर दिया गया। हाँ, पूजा पाठ नहीं होगा। अच्छा, अच्छा। हाँ, बस यही बात। ठीक है, धन्यवाद। और आप अकेले यहाँ पर रहते हैं और दूसरा दुकान? नहीं, सब है। हम नहीं, ना, माने डेली का, डेली वाला? हम अकेले रहते हैं। डेली अकेले रहते हैं। और इधर ये सब मंदिर में भी कोई रहता है ये सब? हाँ, साधु सब रहता है, देखिए वो साधु सब है। अच्छा, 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 डेली रहते हैं ना, ठीक है। ᱛᱚ ᱚᱱᱮ ᱚᱱᱠᱟ ᱩᱱᱤ ᱠᱟᱠᱟ ᱴᱷᱮᱡ ᱠᱷᱚᱱ ᱵᱚᱱ ᱵᱟᱰᱟᱭ ᱠᱮᱫᱟ, ᱡᱟᱦᱟᱸᱭ ᱫᱚ ᱢᱟᱱᱮ ᱦᱤᱱᱫᱩ ᱫᱷᱚᱨᱚᱢ ᱨᱮᱱ ᱠᱟᱱᱟᱭ ᱩᱱᱤ ᱫᱚ, ᱡᱟᱦᱟᱸᱭ ᱫᱚ ᱱᱚᱰᱮ ᱠᱚ ᱵᱚᱸᱜᱟ ᱵᱩᱨᱩᱭᱟ, ᱩᱱᱠᱩ ᱢᱟᱱᱮ ᱯᱩᱡᱟᱹᱭᱟᱠᱚ ᱡᱟᱦᱟᱸᱭ ᱫᱚ ᱫᱤᱠᱩ ᱠᱚ, ᱩᱱᱠᱩ ᱞᱟᱹᱜᱤᱫ ᱚᱱᱟ ᱥᱟᱢᱟᱱ ᱚᱸᱰᱮ ᱫᱚ ᱟᱹᱠᱷᱨᱤᱧᱟᱭ, ᱡᱟᱦᱟᱸ ᱯᱩᱡᱟᱹ ᱨᱮᱱᱟᱜ ᱥᱟᱢᱟᱱ ᱚᱱᱟ ᱠᱚ ᱟᱹᱠᱷᱨᱤᱧᱟ᱾ ᱟᱨ ᱱᱟᱛᱮ ᱫᱚ ᱱᱚᱣᱟ ᱤᱭᱟᱹ ᱠᱟᱱᱟ, ᱩᱱᱠᱩ ᱞᱟᱹᱜᱤᱫ ᱟᱹᱠᱷᱨᱤᱧᱟ᱾ ᱛᱚ ᱴᱷᱤᱠ ᱜᱮᱭᱟ, ᱱᱤᱛᱚᱜ ᱵᱷᱤᱰᱤᱭᱳ ᱨᱮᱫᱚ ᱤᱱᱟᱹᱜ ᱜᱮ᱾ ᱟᱨ ᱱᱤᱭᱟᱹ ᱜᱮ ᱢᱮᱱᱟᱜᱼᱟ ᱡᱮ ᱤᱧ ᱫᱚ ᱱᱤᱭᱟᱹ ᱜᱤᱧ ᱢᱮᱱᱟ ᱡᱮ ᱟᱵᱚ ᱦᱚᱸ ᱰᱮᱞᱤ ᱵᱚᱱ ᱦᱤᱡᱩᱜ ᱢᱟ, ᱰᱮᱞᱤ ᱵᱚᱱ ᱦᱤᱡᱩᱜᱼᱟ, ᱛᱚᱵᱮ ᱜᱮ ᱟᱵᱚ ᱱᱚᱰᱮ ᱡᱟᱦᱟᱸ ᱵᱚᱱ ᱢᱚᱱᱮᱭᱮᱫᱼᱟ ᱥᱮ ᱡᱟᱦᱟᱸ ᱟᱵᱚ ᱱᱚᱰᱮ ᱟᱵᱚᱣᱟᱜ ᱡᱟᱦᱟᱸ ᱯᱟᱹᱛᱭᱟᱹᱣ ᱢᱮᱱᱟᱜᱼᱟ, ᱚᱱᱟ ᱟᱵᱚ ᱵᱚᱱ ᱰᱷᱮᱨ ᱫᱟᱲᱮᱭᱟᱜᱼᱟ᱾ ᱟᱵᱚ ᱫᱚ ᱚᱱᱟᱛᱮ ᱰᱮᱞᱤ ᱦᱤᱡᱩᱜ ᱦᱩᱭᱩᱜ ᱛᱟᱵᱚᱱᱟ, ᱰᱮᱞᱤ ᱵᱚᱸᱜᱟ ᱵᱩᱨᱩ ᱦᱩᱭᱩᱜ ᱛᱟᱵᱚᱱᱟ᱾ ᱴᱷᱤᱠ ᱜᱮᱭᱟ, ᱱᱤᱛᱚᱜ ᱦᱟᱹᱵᱤᱡ ᱫᱚ ᱤᱱᱟᱹᱜ ᱜᱮ᱾ ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾ ᱟᱨ ᱟᱯᱮ ᱡᱟᱦᱟᱸ ᱜᱮ ᱟᱯᱮ ᱵᱩᱜᱤ ᱵᱟᱹᱲᱤᱡ ᱠᱟᱱᱟ, ᱚᱱᱟ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱥᱮ ᱟᱨᱦᱚᱸ ᱪᱮᱫ ᱠᱚ ᱵᱷᱤᱰᱤᱭᱳᱧ ᱵᱮᱱᱟᱣᱟ, ᱚᱱᱟ ᱠᱚ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾